ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱟᱹᱰᱤ ᱢᱟᱨᱟᱝ ᱟᱯᱰᱮᱴ ᱟᱹᱜᱩ ᱠᱟᱛᱮ ᱞᱤᱧ ᱥᱮᱴᱮᱨ ᱟᱠᱟᱱᱟ᱾ ᱟᱫᱚ ᱟᱯᱰᱮᱴ ᱢᱮᱱ ᱫᱚ ᱟᱹᱞᱤᱧ ᱢᱟ ᱦᱟᱸᱜ ᱚᱱᱠᱟ ᱢᱟᱞᱤᱧ ᱟᱹᱜᱩ ᱵᱟᱲᱟᱭ ᱜᱮᱭᱟ᱾ ᱛᱚ ᱡᱟᱦᱟᱸ ᱛᱤᱥ ᱡᱟᱦᱟᱸ ᱠᱚᱨᱮ ᱞᱤᱧ ᱪᱟᱞᱟᱜ ᱜᱮᱭᱟ, ᱢᱟᱲᱟᱝ ᱧᱚᱜ ᱨᱮ ᱫᱚᱨᱥᱚᱠ ᱠᱚᱠᱚ ᱞᱟᱹᱭ ᱵᱟᱲᱟ ᱦᱩᱭᱩᱜ ᱜᱮᱭᱟ᱾ ᱟᱨ ᱵᱟᱠᱷᱟᱡ ᱴᱟᱴᱠᱟ ᱚᱸᱰᱮ ᱧᱮᱯᱮᱞ ᱠᱷᱟᱱ ᱜᱮ ᱟᱹᱰᱤ ᱜᱟᱱ ᱦᱚᱲ ᱠᱚ ᱞᱟᱹᱭᱟ, "ᱵᱟᱹᱵᱤᱱ ᱞᱟᱹᱭ ᱞᱮᱜᱼᱟ, ᱟᱞᱮ ᱵᱟᱠᱷᱟᱡ ᱢᱟᱲᱟᱝ ᱧᱚᱜ ᱨᱮᱞᱮ ᱦᱮᱡ ᱠᱚᱜᱼᱟ᱾" ᱢᱟᱱᱮ ᱚᱠᱚᱭ ᱠᱚ ᱵᱟᱠᱚ ᱥᱮᱴᱮᱨ ᱫᱟᱲᱮᱭᱟᱜᱼᱟ, ᱫᱚᱥᱟᱨ ᱠᱚ ᱥᱮᱴᱮᱨᱚᱜᱼᱟ, "ᱵᱟᱹᱵᱤᱱ ᱞᱟᱹᱭ ᱞᱮᱜᱼᱟ, ᱦᱚᱞᱟ ᱨᱮᱞᱮ ᱦᱮᱡ ᱠᱚᱜᱼᱟ᱾" ᱛᱚ ᱱᱚᱜᱼᱚᱭ ᱱᱚᱝᱠᱟ᱾ ᱛᱚ ᱵᱷᱤᱭᱩᱣᱟᱨᱥ ᱠᱚ ᱵᱟᱠᱷᱨᱟ ᱟᱨ ᱵᱟᱝ ᱥᱟᱵᱥᱠᱨᱟᱭᱵᱟᱨ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱛᱚ ᱟᱹᱰᱤ ᱞᱚᱜᱚᱱ ᱫᱷᱟᱨᱟ ᱜᱮ ᱦᱟᱸᱜ 3.5 ᱞᱟᱠᱷ ᱱᱚᱣᱟ ᱪᱮᱱᱮᱞ ᱨᱮᱦᱚᱸ ᱥᱟᱵᱥᱠᱨᱟᱭᱵᱟᱨ ᱠᱚ ᱥᱮᱴᱮᱨ ᱮᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱥᱟᱱᱟᱢ ᱫᱤᱥᱚᱢ ᱯᱮᱲᱟ ᱠᱚᱜᱮ᱾ ᱟᱨ ᱟᱫᱚ ᱨᱤᱥᱮᱱᱴᱞᱤ ᱦᱟᱸᱜ ᱟᱹᱞᱤᱧᱟᱜ ᱯᱨᱳᱜᱨᱟᱢ ᱢᱤᱫᱴᱟᱝ ᱢᱮᱱᱟᱜ ᱠᱟᱜᱼᱟ, ᱥᱮᱱ ᱦᱩᱭᱩᱜ ᱠᱟᱱᱟ᱾ ᱛᱚ ᱚᱨᱠᱮᱥᱴᱨᱟ ᱯᱨᱳᱜᱨᱟᱢ ᱢᱮᱱᱟᱜ ᱠᱟᱜᱼᱟ᱾ ᱛᱚ ᱡᱟᱦᱟᱸ ᱛᱤᱱᱟᱹᱜ ᱜᱮ ᱦᱟᱸᱜ ᱚᱱᱟ ᱥᱩᱨ ᱥᱩᱯᱩᱨ ᱨᱮᱵᱚᱱ ᱛᱟᱦᱮᱱᱟ, ᱦᱤᱡᱩᱜ ᱟᱵᱚᱱ, ᱧᱮᱯᱮᱞᱟᱵᱚᱱ, ᱨᱟᱹᱥᱠᱟᱹᱭᱟᱵᱚᱱ, ᱨᱚᱢᱚᱡᱟᱵᱚᱱ᱾ ᱟᱫᱚ ᱜᱟᱯᱟ ᱞᱮᱠᱟᱱ ᱫᱤᱱ ᱠᱟᱱᱟ, ᱛᱚ ᱜᱟᱯᱟ ᱫᱤᱱ ᱫᱚ ᱦᱟᱸᱜ 25 ᱛᱟᱹᱨᱤᱠᱷ᱾ 25 ᱛᱟᱹᱨᱤᱠᱷ ᱦᱟᱸᱜ, ᱢᱟᱱᱮ ᱚᱸᱰᱮ ᱫᱚ ᱦᱟᱸᱜ ᱟᱹᱰᱤ ᱢᱟᱨᱟᱝ ᱫᱷᱩᱞᱟᱹᱴ ᱦᱩᱭᱩᱜ ᱠᱟᱱᱟ᱾ ᱰᱤᱥᱮᱢᱵᱚᱨ 25᱾ ᱰᱤᱥᱮᱢᱵᱚᱨ 25 ᱨᱮ ᱫᱷᱩᱞᱟᱹᱴ ᱦᱩᱭᱩᱜ ᱠᱟᱱᱟ᱾ ᱚᱸᱰᱮ ᱫᱚ ᱦᱟᱸᱜ ᱡᱟᱣ ᱥᱮᱨᱢᱟ ᱠᱷᱚᱱ ᱜᱮ ᱦᱩᱭ ᱵᱟᱲᱟᱜᱼᱟ᱾ ᱟᱫᱚ ᱚᱸᱰᱮ ᱜᱮ ᱦᱟᱸᱜ ᱥᱮᱴᱮᱨ ᱦᱩᱭᱩᱜ ᱠᱟᱱᱟ᱾ ᱚᱱᱟ ᱡᱟᱭᱜᱟ ᱠᱟᱹᱴᱤᱡ ᱞᱤᱧ ᱞᱟᱹᱭ ᱧᱚᱜᱟ, ᱟᱨ ᱚᱠᱚᱭ ᱠᱚᱠᱚ ᱥᱮᱴᱮᱨᱚᱜ ᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱟᱸᱡᱚᱢᱟ᱾ ᱛᱚ ᱰᱷᱟᱵᱩᱞ ᱛᱟᱢᱥᱟ ᱠᱚ ᱦᱟᱸᱜ ᱦᱩᱭᱩᱜ ᱠᱟᱱᱟ ᱟᱹᱰᱤ ᱨᱟᱹᱥᱠᱟᱹ ᱜᱮ᱾ ᱥᱟᱱᱟᱢ ᱠᱚ ᱥᱮᱴᱮᱨᱚᱜ ᱛᱟᱵᱚᱱ ᱯᱮ᱾ ᱮᱰᱨᱮᱥ ᱢᱟᱲᱟᱝ ᱞᱟᱝ ᱞᱟᱹᱭᱟ᱾ ᱦᱮᱸ? ᱯᱩᱨᱟᱹ ᱮᱰᱨᱮᱥ ᱢᱟᱲᱟᱝ ᱞᱤᱧ ᱞᱟᱹᱭᱟ, ᱵᱟᱠᱷᱟᱡ ᱠᱚ ᱞᱟᱹᱭᱟ ᱚᱠᱟ ᱨᱮᱱᱟᱜ ᱡᱟᱭᱜᱟ᱾ ᱟᱪᱪᱷᱟ, ᱚᱨᱜᱟᱱᱟᱭᱤᱡᱽ ᱵᱟᱭ ᱱᱚᱣᱟ ᱫᱚ ᱦᱟᱸᱜ ᱡᱟᱣᱨᱟ ᱡᱟᱨᱯᱟ ᱟᱹᱫᱤᱵᱟᱹᱥᱤ ᱠᱞᱟᱵᱽ᱾ ᱟᱪᱪᱷᱟ, ᱡᱟᱣᱨᱟ ᱡᱟᱨᱯᱟ ᱟᱹᱫᱤᱵᱟᱹᱥᱤ ᱠᱞᱟᱵᱽ, ᱦᱮᱸ᱾ ᱥᱟᱱᱛᱟᱲ ᱠᱞᱟᱵᱽ᱾ ᱥᱟᱱᱛᱟᱲ ᱠᱞᱟᱵᱽ, ᱟᱹᱫᱤᱵᱟᱹᱥᱤ ᱠᱞᱟᱵᱽ ᱦᱟᱸᱜ, ᱡᱟᱣᱨᱟ ᱡᱟᱨᱯᱟ ᱟᱹᱫᱤᱵᱟᱹᱥᱤ ᱠᱞᱟᱵᱽ᱾ ᱛᱟᱯᱚᱨᱮ ᱦᱟᱸᱜ ᱡᱚᱢᱟᱲᱯᱩᱨ, ᱡᱚᱲᱮᱥᱚᱨ, ᱵᱟᱞᱮᱥᱚᱨ᱾ ᱡᱚᱢᱟᱲᱯᱩᱨ, ᱟᱹᱛᱩ ᱧᱩᱛᱩᱢ ᱫᱚ ᱦᱟᱸᱜ ᱡᱚᱢᱟᱲᱯᱩᱨ᱾ ᱟᱨ ᱵᱟᱞᱮᱥᱚᱨ ᱰᱤᱥᱴ, ᱡᱚᱲᱮᱥᱚᱨ ᱦᱟᱸᱜ ᱵᱞᱚᱠ ᱛᱟᱠᱚ ᱯᱟᱞᱮ ᱦᱟᱸᱜ ᱥᱩᱨ ᱨᱮ ᱯᱟᱲᱟᱜᱼᱟ᱾ ᱚᱱᱟ ᱠᱷᱟᱹᱛᱤᱨ ᱡᱚᱢᱟᱲᱯᱩᱨ, ᱡᱚᱲᱮᱥᱚᱨ, ᱵᱟᱞᱮᱥᱚᱨ ᱠᱚ ᱞᱟᱹᱭ ᱦᱚᱪᱚ ᱠᱟᱜᱼᱟ᱾ ᱟᱪᱪᱷᱟ, ᱛᱚ ᱱᱚᱰᱮ ᱦᱟᱸᱜ ᱟᱨ ᱵᱟᱫ ᱵᱟᱹᱠᱤ ᱱᱚᱰᱮ ᱦᱟᱸᱜ ᱚᱨᱠᱮᱥᱴᱨᱟ ᱴᱤᱢ ᱟᱜ ᱧᱩᱛᱩᱢ ᱚᱞ ᱟᱠᱟᱱᱟ ᱥᱟᱨᱱᱟ ᱨᱤᱢᱤᱠᱥ ᱢᱤᱭᱩᱡᱤᱠ ᱵᱮᱱᱰ᱾ ᱥᱟᱨᱱᱟ ᱨᱤᱢᱤᱠᱥ ᱢᱤᱭᱩᱡᱤᱠ ᱵᱮᱱᱰ᱾ ᱟᱨ ᱟᱹᱰᱤ ᱨᱟᱹᱥᱠᱟᱹ ᱜᱮ ᱦᱟᱸᱜ, ᱟᱹᱰᱤ ᱡᱟᱠ ᱡᱚᱢᱚᱠ ᱦᱩᱭᱩᱜᱼᱟ ᱢᱮᱱᱛᱮ ᱟᱥᱟ ᱢᱮᱱᱟᱜᱼᱟ᱾ ᱟᱹᱰᱤ ᱪᱚᱨᱚᱠ ᱠᱚ ᱨᱩᱭᱟ ᱦᱟᱸᱜ᱾ ᱟᱹᱰᱤ ᱪᱚᱨᱚᱠ ᱠᱚ ᱨᱩᱭᱟ᱾ ᱱᱚᱰᱮ ᱥᱟᱨᱱᱟ ᱨᱤᱢᱤᱠᱥ ᱢᱤᱭᱩᱡᱤᱠ ᱵᱮᱱᱰ ᱢᱮᱱᱟᱜ ᱠᱟᱜ ᱠᱚᱣᱟ ᱢᱮᱱ ᱫᱚ ᱦᱟᱸᱜ ᱯᱩᱨᱟᱹ ᱟᱹᱰᱤ ᱠᱷᱟᱛᱨᱟ, ᱯᱩᱨᱟᱹ ᱥᱴᱮᱡᱽ ᱠᱚ ᱨᱟᱹᱯᱩᱫ ᱩᱛᱟᱹᱨᱟ᱾ ᱢᱟᱱᱮ ᱨᱟᱹᱯᱩᱫ ᱢᱮᱱ ᱫᱚ ᱯᱩᱨᱟᱹ ᱨᱟᱹᱯᱩᱫ ᱟᱛᱮᱫ ᱡᱮ ᱚᱛ ᱨᱮᱠᱚ ᱧᱩᱨᱩᱜᱼᱟ, ᱚᱱᱠᱟ ᱫᱚ ᱵᱟᱝᱟ᱾ ᱨᱟᱹᱯᱩᱫᱟᱜ ᱞᱮᱠᱟ ᱠᱚ ᱨᱩᱭᱟ᱾ ᱫᱩᱦᱩᱞ ᱫᱩᱦᱩᱞ ᱦᱤᱞᱟᱹᱜᱼᱟ᱾ ᱟᱨ ᱞᱟᱛᱟᱨ ᱨᱮ ᱡᱟᱦᱟᱸᱭ ᱠᱚ ᱛᱟᱦᱮᱸ ᱠᱚᱜᱼᱟ, ᱩᱱᱠᱩ ᱠᱚ ᱮᱱᱮᱡ ᱟᱠᱚ ᱠᱷᱟᱹᱞᱤ᱾ ᱛᱚ ᱚᱱᱮ ᱚᱱᱟ ᱠᱷᱟᱹᱛᱤᱨ ᱛᱚ ᱱᱚᱣᱟ ᱵᱷᱤᱰᱤᱭᱳ ᱞᱤᱧ ᱵᱮᱱᱟᱣ ᱠᱮᱜᱼᱟ, ᱟᱯᱮ ᱠᱚ ᱦᱤᱡᱩᱜ ᱛᱟᱵᱚᱱ ᱯᱮ᱾ ᱟᱨ ᱱᱤᱛᱚᱜ ᱦᱟᱸᱜ ᱥᱤᱝᱜᱚᱨ ᱠᱚᱣᱟᱜ ᱧᱩᱛᱩᱢ ᱠᱟᱹᱴᱤᱡ ᱞᱤᱧ ᱞᱟᱹᱭᱟ, ᱛᱚ ᱤᱱᱟᱹ ᱠᱷᱟᱡ ᱫᱚ ᱟᱸᱡᱚᱢ ᱛᱮ ᱯᱟᱞᱮ ᱠᱚ ᱞᱟᱹᱭᱟ, "ᱦᱟᱯᱮ ᱱᱩᱠᱩ ᱥᱟᱞᱟᱜ ᱠᱟᱹᱴᱤᱡ ᱤᱧ ᱧᱮᱯᱮᱞ ᱦᱤᱡᱩᱜᱼᱟ᱾" ᱛᱚ ᱴᱷᱤᱠ ᱜᱮᱭᱟ, ᱛᱚᱵᱮ ᱟᱹᱞᱤᱧ ᱵᱟᱨ ᱦᱚᱲ ᱞᱤᱧ ᱛᱟᱦᱮᱱ ᱠᱟᱱᱟ, ᱱᱚᱣᱟ ᱢᱟ ᱦᱟᱸᱜ ᱵᱷᱟᱹᱜᱤ ᱴᱷᱤᱠ ᱯᱮ ᱵᱟᱰᱟᱭᱟ, ᱵᱟᱠᱷᱟᱡ ᱱᱚᱣᱟ ᱞᱤᱧ ᱞᱟᱹᱭ ᱥᱚᱫᱚᱨ ᱠᱟᱜᱼᱟ ᱯᱩᱭᱞᱩ ᱨᱮ, ᱵᱟᱠᱷᱟᱡ ᱯᱮ ᱞᱟᱹᱭᱟ ᱞᱟᱹᱭ ᱠᱮᱜᱼᱟ ᱠᱤᱱ ᱵᱟᱹᱠᱤᱱ ᱦᱮᱡ ᱞᱮᱱᱟ᱾ ᱢᱟᱱᱮ ᱟᱹᱞᱤᱧ ᱯᱷᱩᱞ ᱱᱟᱭᱤᱴ ᱞᱤᱧ ᱞᱟᱹᱭᱟ, ᱱᱚᱣᱟ ᱫᱚ ᱦᱟᱸᱜ ᱟᱹᱞᱤᱧ ᱚᱯᱷᱤᱥᱤᱭᱟᱞᱤ ᱰᱤᱠᱞᱮᱭᱟᱨ ᱠᱮᱜᱼᱟ ᱞᱤᱧ, ᱯᱷᱩᱞ ᱱᱟᱭᱤᱴ ᱦᱟᱸᱜ ᱞᱤᱧ ᱛᱟᱦᱮᱱ ᱠᱟᱱᱟ᱾ ᱛᱚ ᱚᱱᱟ ᱦᱟᱸᱜ ᱡᱟᱦᱟᱸ ᱡᱟᱣᱨᱟ ᱡᱟᱨᱯᱟ ᱟᱹᱫᱤᱵᱟᱹᱥᱤ ᱠᱞᱚᱵᱽ ᱨᱮ, ᱡᱚᱢᱟᱲᱯᱩᱨ ᱨᱮ, ᱚᱱᱟ ᱫᱚ ᱦᱟᱸᱜ 25 ᱛᱟᱹᱨᱤᱠᱷ ᱧᱤᱫᱟᱹ᱾ ᱟᱪᱪᱷᱟ, ᱱᱚᱰᱮ ᱦᱟᱸᱜ ᱥᱮᱨᱮᱧ ᱥᱤᱠᱟᱹᱨᱤᱭᱟᱹ ᱞᱮᱠᱟ ᱛᱮᱠᱚ ᱛᱟᱦᱮᱱ ᱠᱟᱱᱟ ᱢᱮᱞ ᱥᱤᱝᱜᱚᱨ, ᱢᱮᱱ ᱫᱚ ᱦᱟᱸᱜ ᱠᱚᱲᱟ ᱥᱤᱝᱜᱚᱨ ᱡᱟᱦᱟᱸ, ᱛᱚ ᱠᱟᱱᱥᱚᱫᱮᱵ ᱢᱟᱨᱰᱤ, ᱠᱟᱱᱥᱚᱫᱮᱵ ᱢᱟᱨᱰᱤ, ᱚᱱᱤᱞ ᱦᱮᱢᱵᱨᱚᱢ, ᱵᱮᱝᱜᱚᱞ ᱫᱤᱥᱚᱢ ᱠᱷᱚᱱ᱾ ᱮ ᱵᱟᱯ ᱨᱮ! ᱵᱮᱝᱜᱚᱞ ᱫᱤᱥᱚᱢ᱾ ᱵᱮᱝᱜᱚᱞ ᱵᱟᱭᱟᱨ ᱨᱟᱹᱥᱠᱟᱹ ᱨᱩᱥᱤᱠᱟ ᱦᱚᱸ᱾ ᱵᱮᱝᱜᱚᱞ ᱵᱟᱭᱟᱨ ᱠᱤᱱ ᱠᱟᱢᱥᱟᱣ ᱥᱮᱴᱮᱨᱚᱜ ᱠᱟᱱᱟ ᱱᱚᱰᱮ, ᱠᱟᱝᱥᱚᱫᱮᱵ ᱢᱟᱨᱰᱤ, ᱚᱱᱟ ᱥᱟᱞᱟᱜ ᱛᱮ ᱚᱱᱤᱞ ᱦᱮᱢᱵᱨᱚᱢ, ᱵᱮᱝᱜᱚᱞ ᱨᱤᱱ ᱱᱩᱠᱤᱱ ᱦᱟᱸᱜ᱾ ᱛᱟᱯᱚᱨᱮ ᱦᱟᱸᱜ ᱢᱚᱫᱚᱱ ᱥᱚᱨᱮᱱ, ᱟᱵᱚ ᱵᱚᱱ ᱵᱟᱲᱟᱭ ᱜᱮᱭᱟ, ᱥᱴᱩᱰᱤᱭᱳ ᱥᱤᱝᱜᱚᱨ ᱢᱚᱫᱚᱱ ᱥᱚᱨᱮᱱ, ᱠᱟᱹᱞᱤ ᱥᱚᱨᱮᱱ, ᱥᱩᱱᱫᱚᱨ ᱦᱟᱸᱥᱫᱟ, ᱱᱩᱠᱩ ᱫᱚ ᱦᱟᱸᱜ ᱩᱰᱤᱥᱟ ᱯᱚᱱᱚᱛ ᱠᱷᱚᱡ ᱱᱩᱠᱩ ᱥᱤᱝᱜᱚᱨ ᱠᱚ ᱛᱟᱦᱮᱸᱭᱮᱱᱟ᱾ ᱟᱨ ᱦᱟᱹᱱᱠᱤᱱ ᱫᱚ ᱦᱟᱸᱜ ᱵᱮᱝᱜᱚᱞ ᱫᱤᱥᱚᱢ ᱠᱷᱚᱱ᱾ ᱩᱰᱤᱥᱟ ᱵᱮᱝᱜᱚᱞ ᱯᱩᱨᱟᱹ ᱨᱤᱢᱤᱠᱥ, ᱚᱱᱟ ᱠᱷᱟᱹᱛᱤᱨ ᱧᱩᱛᱩᱢ ᱨᱤᱢᱤᱠᱥ ᱢᱤᱭᱩᱡᱤᱠ ᱵᱮᱱᱰ, ᱥᱟᱨᱱᱟ ᱨᱤᱢᱤᱠᱥ ᱢᱤᱭᱩᱡᱤᱠ ᱵᱮᱱᱰ᱾ ᱟᱪᱪᱷᱟ, ᱯᱷᱤᱢᱮᱞ ᱥᱤᱝᱜᱚᱨ ᱢᱮᱱ ᱫᱚ ᱦᱟᱸᱜ ᱠᱩᱲᱤ ᱥᱤᱝᱜᱚᱨ ᱡᱟᱦᱟᱸᱭ ᱠᱚ ᱢᱮᱱᱟᱜ ᱠᱚᱣᱟ, ᱠᱳᱞᱠᱟᱛᱟ ᱦᱚᱯᱚᱱ ᱢᱟᱹᱭ ᱦᱤᱥᱤ ᱥᱚᱨᱮᱱ᱾ ᱮ ᱵᱟᱯ ᱨᱮ, ᱠᱳᱞᱠᱟᱛᱟ ᱨᱤᱱᱤᱡ ᱦᱚᱯᱚᱱ ᱢᱟᱹᱭ᱾ ᱦᱤᱥᱤ ᱥᱚᱨᱮᱱ᱾ ᱩᱰᱤᱥᱟ ᱨᱤᱱᱤᱡ ᱦᱚᱯᱚᱱ ᱢᱟᱹᱭ ᱫᱚ ᱵᱟᱝ ᱠᱟᱱᱟ, ᱩᱱᱤ ᱫᱚ ᱠᱳᱞᱠᱟᱛᱟ ᱨᱤᱱᱤᱡ ᱦᱚᱯᱚᱱ ᱢᱟᱹᱭ ᱦᱤᱥᱤ ᱥᱚᱨᱮᱱ᱾ ᱠᱟᱹᱴᱤᱡ ᱵᱚᱱ ᱧᱮᱞ ᱧᱚᱜᱮᱭᱟ᱾ ᱚᱱᱟ ᱥᱟᱞᱟᱜ ᱛᱮ ᱪᱩᱞᱵᱩᱞᱤ ᱥᱤᱝᱜᱚᱨ ᱢᱤᱱᱚᱛᱤ ᱢᱩᱨᱢᱩ᱾ ᱮ ᱵᱟᱯ ᱨᱮ, ᱪᱩᱞᱵᱩᱞᱤ ᱥᱤᱝᱜᱚᱨ, ᱟᱹᱰᱤ ᱡᱷᱟᱠᱟᱥ ᱜᱮ ᱢᱤᱱᱚᱛᱤ ᱢᱩᱨᱢᱩ᱾ ᱦᱮᱸ, ᱥᱚᱸᱫᱷᱟᱲ ᱵᱟᱦᱟ ᱪᱟᱢᱯᱟ ᱥᱚᱨᱮᱱ᱾ ᱳᱦᱳ ᱨᱮ, ᱥᱚᱸᱫᱷᱟᱲ ᱵᱟᱦᱟ᱾ ᱟᱫᱚ ᱪᱟᱢᱯᱟ ᱵᱟᱦᱟ ᱢᱟᱵᱚᱱ ᱵᱟᱲᱟᱭ ᱜᱮᱭᱟ ᱥᱮ, ᱥᱚᱸᱫᱷᱟᱲ ᱵᱟᱦᱟ ᱪᱟᱢᱯᱟ ᱥᱚᱨᱮᱱ᱾ ᱤᱱᱟᱹ ᱛᱟᱭᱚᱢ ᱦᱤᱡᱩᱜ ᱠᱟᱱᱟ ᱠᱤᱱ ᱦᱟᱸᱜ ᱞᱤᱴᱤᱞ ᱥᱴᱟᱨ, ᱢᱟᱱᱮ ᱦᱟᱸᱜ ᱢᱟᱭᱱᱚ ᱢᱟᱹᱭ, ᱢᱟᱭᱱᱚ ᱢᱟᱹᱭ ᱞᱤᱴᱤᱞ ᱥᱴᱟᱨ᱾ ᱢᱟᱱᱮ ᱥᱴᱟᱨ ᱜᱮ ᱦᱟᱸᱜ ᱞᱤᱴᱤᱞ, ᱢᱮᱱᱠᱷᱟᱱ ᱠᱟᱹᱢᱤ ᱛᱟᱹᱠᱤᱱ ᱫᱚ ᱟᱹᱰᱤ ᱢᱟᱨᱟᱝ᱾ ᱥᱮᱨᱮᱧ ᱨᱟᱦᱟ ᱟᱸᱡᱚᱢ ᱛᱮ ᱱᱤᱦᱟᱹᱛᱤ ᱯᱮ ᱮᱱᱮᱡᱟ ᱢᱮᱱᱛᱮ ᱤᱧᱟᱹᱜ ᱜᱮᱨᱮᱱᱴᱤ, ᱞᱟᱛᱟᱨ ᱨᱮ ᱡᱟᱦᱟᱸᱭ ᱠᱚ ᱮᱱᱮᱡ ᱥᱟᱱᱟ ᱠᱚᱣᱟ᱾ ᱟᱪᱪᱷᱟ, ᱛᱟᱯᱚᱨᱮ ᱢᱟ ᱦᱟᱸᱜ ᱟᱹᱞᱤᱧ ᱞᱤᱧ ᱛᱟᱦᱮᱱ ᱠᱟᱱᱟ᱾ ᱵᱟᱰᱟᱭ ᱠᱟᱜ ᱜᱮᱭᱟ ᱯᱮ ᱦᱟᱸᱜ᱾ ᱦᱳᱭ, ᱦᱳᱭ᱾ ᱟᱫᱚ ᱨᱟᱹᱥᱠᱟᱹᱭᱟᱵᱚᱱ, ᱨᱚᱢᱚᱡᱟᱵᱚᱱ᱾ 25 ᱛᱟᱹᱨᱤᱠᱷ ᱧᱤᱫᱟᱹ ᱥᱟᱨᱱᱟ ᱨᱤᱢᱤᱠᱥ ᱢᱤᱭᱩᱡᱤᱠ ᱵᱮᱱᱰ ᱥᱟᱞᱟᱜ ᱛᱮ ᱟᱵᱚ ᱥᱟᱱᱟᱢ ᱠᱚᱵᱚᱱ ᱨᱟᱹᱥᱠᱟᱹ ᱨᱚᱢᱚᱡᱟ᱾ ᱥᱤᱝᱜᱚᱨ ᱠᱚᱞᱤᱧ ᱞᱟᱹᱭ ᱠᱮᱫ ᱠᱚᱣᱟ, ᱟᱹᱞᱤᱧᱟᱜ ᱠᱟᱛᱷᱟ ᱦᱚᱸᱞᱤᱧ ᱞᱟᱹᱭ ᱠᱮᱜᱼᱟ᱾ ᱚᱠᱟᱨᱮ ᱵᱟᱝᱟ ᱡᱚᱢᱟᱲᱯᱩᱨ ᱟᱹᱛᱩ ᱨᱮ, ᱚᱱᱟ ᱫᱚ ᱦᱟᱸᱜ ᱡᱚᱲᱮᱥᱚᱨ ᱥᱩᱨ ᱨᱮ, ᱢᱮᱱᱫᱚ ᱵᱟᱞᱮᱥᱚᱨ ᱰᱤᱥᱴ, ᱩᱰᱤᱥᱟ ᱨᱮ ᱦᱟᱸᱜ, ᱢᱚᱴᱟᱢᱩᱴᱤ ᱩᱰᱤᱥᱟ ᱨᱮ᱾ ᱟᱨ ᱫᱤᱱ ᱵᱮᱲᱟ ᱫᱚ ᱦᱟᱸᱜ ᱟᱹᱰᱤ ᱨᱚᱠᱚᱢ ᱠᱷᱮᱞ ᱠᱚ ᱢᱮᱱᱟᱜ ᱠᱟᱜᱼᱟ, ᱚᱱᱟ ᱥᱟᱞᱟᱜ ᱛᱮ ᱰᱷᱟᱵᱩᱞ ᱛᱟᱢᱥᱟ ᱠᱚ᱾ ᱦᱤᱡᱩᱜ ᱛᱟᱵᱚᱱ ᱯᱮ, ᱧᱮᱞ ᱛᱟᱵᱚᱱ ᱯᱮ, ᱨᱟᱹᱥᱠᱟᱹᱭᱟᱵᱚᱱ, ᱨᱚᱢᱚᱡᱟᱵᱚᱱ᱾ ᱛᱚ ᱱᱤᱭᱟᱹ ᱠᱟᱛᱷᱟ ᱜᱮ, ᱟᱫᱚ ᱵᱟᱹᱲᱛᱤ ᱵᱟᱹᱞᱤᱧ ᱡᱷᱟᱹᱞᱟ ᱱᱚᱣᱟ ᱵᱷᱤᱰᱤᱭᱳ ᱫᱚ, ᱱᱚᱛᱮ ᱨᱮᱜᱮ ᱜᱚᱰ ᱡᱚᱦᱟᱨᱤᱧ ᱮᱢ ᱩᱛᱟᱹᱨᱮᱜᱼᱟ ᱞᱤᱧ᱾ ᱢᱟ ᱮᱱᱠᱷᱟᱱ ᱡᱚᱦᱟᱨ ᱜᱮ᱾